ᱦᱮᱞᱳ, ᱥᱟᱱᱟᱢ ᱠᱚᱜᱮ ᱥᱟᱹᱜᱩᱱ ᱡᱚᱦᱟᱨ ᱟᱨ ᱢᱤᱫᱴᱟᱝ ᱱᱟᱣᱟ ᱵᱞᱚᱜ ᱨᱮ᱾ ᱟᱨ ᱛᱮᱦᱮᱧᱟᱜ ᱵᱞᱚᱜ ᱨᱮᱫᱚ ᱱᱟᱦᱟᱜ ᱱᱚᱛᱮ ᱮᱠᱞᱟ ᱜᱮ ᱱᱟᱦᱟᱜ ᱫᱟᱬᱟᱱᱤᱧ ᱚᱰᱚᱠ ᱧᱚᱜ ᱠᱟᱱᱟ ᱢᱤᱫᱴᱤᱡ ᱵᱟᱹᱵᱩ ᱠᱚᱲᱟ ᱴᱷᱮᱱ᱾ ᱟᱨ ᱩᱱᱤ ᱫᱚ ᱱᱟᱦᱟᱜ ᱤᱭᱩᱱᱤᱵᱷᱟᱨᱥᱤᱴᱤ ᱨᱮ ᱛᱟᱦᱮᱱ ᱠᱟᱱᱟᱭ, ᱟᱫᱚ ᱚᱸᱰᱮ ᱜᱮ ᱧᱮᱯᱮᱞ ᱞᱟᱹᱜᱤᱫ ᱛᱮ ᱪᱟᱞᱟᱣ ᱦᱩᱭᱩᱜ ᱠᱟᱱᱟ᱾ ᱟᱨ ᱨᱟᱥᱛᱟ ᱢᱟ ᱱᱟᱦᱟᱜ ᱤᱧ ᱦᱚᱸ ᱵᱟᱹᱧ ᱴᱷᱤᱠᱟᱹ ᱟᱠᱟᱫᱼᱟ, ᱢᱮᱯ ᱧᱮᱞ ᱠᱟᱛᱮ ᱜᱮ ᱱᱟᱦᱟᱜ ᱪᱟᱞᱟᱣ ᱦᱩᱭᱩᱜ ᱠᱟᱱᱟ᱾ ᱛᱚ ᱧᱮᱞᱮᱫᱼᱟ ᱵᱚᱱ, ᱫᱮᱞᱟ ᱵᱚᱱ ᱚᱰᱚᱠ ᱞᱮᱱ ᱜᱮ᱾ ᱟᱨ ᱱᱚᱰᱮ ᱵᱟᱹᱵᱩ ᱥᱟᱞᱟᱜ ᱫᱚ ᱱᱟᱦᱟᱜ ᱵᱚᱱ ᱧᱟᱯᱟᱢ ᱮᱱᱟ, ᱱᱩᱭ ᱛᱚᱨᱟ ᱤᱭᱩᱱᱤᱵᱷᱟᱨᱥᱤᱴᱤ ᱨᱮ ᱚᱞᱚᱜ ᱠᱟᱱᱟᱭ᱾ ᱟᱨ ᱱᱩᱭ ᱢᱤᱫᱴᱟᱝ ᱡᱟᱹᱯᱤᱫ ᱟᱠᱟᱫ ᱛᱟᱵᱚᱱ, ᱱᱩᱭ ᱦᱚᱸ ᱵᱟᱹᱵᱩ ᱠᱚᱲᱟ ᱜᱮ᱾ ᱢᱟ ᱫᱮᱠᱷᱟ ᱧᱚᱜᱚᱜ ᱢᱮ᱾ ᱩᱱᱤ ᱛᱚᱨᱟ ᱩᱠᱩ ᱵᱟᱲᱟᱜ ᱠᱟᱱᱟᱭ ᱟᱨ ᱵᱟᱭ ᱴᱷᱤᱠᱟᱹ ᱟᱠᱟᱫ ᱦᱤᱡᱩᱜ ᱠᱟᱱᱟ ᱠᱚ ᱯᱮᱲᱟ ᱠᱚ ᱢᱮᱱᱛᱮ, ᱪᱮ? ᱟᱨ ᱪᱮᱫ ᱞᱮᱠᱟ ᱛᱮᱦᱮᱧ ᱫᱚᱯᱮ ᱪᱟᱵᱟ ᱠᱮᱜᱼᱟ? ᱦᱚᱸ, ᱛᱮᱦᱮᱧ ᱟᱞᱮᱭᱟᱜ ᱱᱟᱦᱟᱜ ᱪᱟᱵᱟ ᱢᱟᱦᱟ ᱠᱟᱱᱟ, ᱱᱚᱜᱼᱚ ᱱᱚᱝᱠᱟ᱾ ᱟᱨ ᱤᱧ ᱦᱚᱸ ᱦᱟᱯ ᱯᱮᱱᱴ ᱟᱛᱮ ᱜᱮ ᱦᱮᱡ ᱟᱠᱟᱱᱟ, ᱵᱟᱠᱷᱟᱱ ᱦᱩᱱᱟᱹᱝ ᱤᱧ ᱵᱚᱞᱚ ᱧᱚᱜ ᱦᱚᱪᱚ ᱠᱤᱫᱤᱧᱟ ᱟᱠᱚ ᱰᱤᱯᱟᱨᱴᱢᱮᱱᱴ ᱠᱚ ᱛᱟᱠᱚ᱾ ᱟᱫᱚ ᱱᱚᱜᱼᱚ ᱱᱚᱝᱠᱟ ᱱᱟᱦᱟᱜ ᱵᱚᱱ ᱥᱮᱴᱮᱨ ᱟᱠᱟᱱᱟ᱾ ᱟᱨ ᱦᱳᱥᱴᱮᱞ ᱠᱚᱵᱚᱱ ᱧᱮᱞ ᱵᱟᱲᱟ ᱧᱚᱜᱟ ᱟᱨ ᱨᱩᱣᱟᱹᱲ ᱤᱫᱤᱜ ᱟᱵᱚᱱ᱾ ᱨᱟᱱᱤ ᱩᱠᱩ ᱩᱠᱩ ᱠᱚᱛᱮ ᱨᱩᱣᱟᱹᱲ ᱠᱟᱱᱟ ᱵᱟᱝ? ᱦᱟᱱᱮ ᱟᱨ ᱵᱟᱭ ᱥᱚᱫᱚᱨᱚᱜᱼᱟ᱾ ᱛᱚ ᱧᱮᱞ ᱵᱟᱲᱟ ᱧᱚᱜᱟ ᱵᱚᱱ ᱱᱟᱦᱟᱜ ᱦᱳᱥᱴᱮᱞ ᱠᱚ᱾ ᱟᱨ ᱛᱮᱦᱮᱧᱟᱜ ᱛᱟᱯᱮ ᱪᱟᱵᱟᱭᱮᱱᱟ ᱵᱟᱪᱮ? ᱦᱳᱭ, ᱛᱮᱦᱮᱧᱟᱜ ᱢᱩᱪᱟᱹᱫ ᱮᱠᱡᱟᱢ ᱛᱟᱦᱮᱸ ᱞᱮᱱᱟ᱾ ᱟᱪᱪᱷᱟ᱾ ᱱᱚᱜᱼᱚ ᱱᱚᱣᱟ ᱠᱚᱨᱮ ᱱᱚᱝᱠᱟ ᱚᱞ ᱵᱟᱲᱟ ᱟᱠᱟᱫ᱾ ᱚᱞ ᱟᱠᱟᱫ᱾ ᱯᱩᱨᱟᱹ ᱠᱚ ᱚᱞ ᱟᱠᱟᱫᱼᱟ᱾ ᱢᱤᱨᱩ ᱠᱚᱞᱯᱚᱱᱟ, ᱪᱮᱫ ᱠᱚᱪᱚ, ᱥᱚᱧᱡᱚᱭ, ᱟᱨ ᱟᱹᱰᱤ ᱜᱟᱱ ᱠᱚ ᱚᱞ ᱟᱠᱟᱫᱼᱟ ᱱᱚᱣᱟ ᱠᱚᱨᱮ, ᱜᱚᱴᱟ ᱠᱚ ᱚᱞ ᱟᱠᱟᱫᱼᱟ, ᱰᱟᱭᱞᱚᱜᱽ ᱠᱚ, ᱟᱨ ᱪᱮᱫ ᱠᱚᱪᱚ ᱟᱠᱚ ᱠᱚ ᱚᱞ ᱟᱠᱟᱫᱼᱟ᱾ ᱱᱚᱣᱟ ᱠᱚᱨᱮ ᱪᱮᱫ ᱚᱞ ᱟᱠᱟᱱᱟ ᱱᱚᱣᱟ ᱠᱚᱨᱮ ᱫᱚ? ᱪᱮᱫ ᱠᱚᱪᱚᱝ ᱵᱟᱭ, ᱟᱫᱷᱟᱱ ᱫᱚ ᱴᱷᱤᱠᱟᱹᱜ ᱠᱟᱱ ᱜᱮᱭᱟ, ᱟᱫᱚ ᱩᱱᱟᱹᱜ ᱯᱟᱲᱦᱟᱣ ᱛᱮᱫ ᱫᱚ ᱵᱟᱹᱧ ᱞᱟᱹᱭ ᱟᱯᱮᱭᱟ᱾ ᱚᱱᱮ ᱚᱱᱠᱟ ᱚᱞ ᱟᱠᱟᱱᱟ᱾ ᱟᱨ ᱛᱮᱦᱮᱧ ᱫᱚ ᱯᱩᱨᱟᱹ ᱪᱟᱵᱟᱜ ᱠᱟᱱᱟ ᱵᱟᱪᱮ? ᱦᱳᱭ, ᱛᱮᱦᱮᱧ ᱫᱚ ᱪᱟᱵᱟᱜ ᱠᱟᱱᱟ᱾ ᱟᱨ ᱪᱮᱫ? ᱟᱨ ᱱᱚᱜᱼᱚ ᱱᱚᱝᱠᱟ ᱠᱟᱛᱷᱟ ᱵᱟᱲᱟ ᱦᱩᱭᱱᱟ ᱵᱩᱜᱤ ᱵᱟᱹᱲᱤᱡ ᱠᱚ᱾ ᱟᱨ ᱦᱟᱹᱱᱤ ᱢᱤᱫᱴᱤᱡ ᱵᱟᱹᱵᱩ, ᱩᱱᱤ ᱩᱠᱩ ᱧᱚᱜᱚᱜ ᱠᱟᱱᱟᱭ ᱛᱟᱹᱞᱤᱧ ᱵᱟ᱾ ᱯᱟᱴᱮ, ᱱᱚᱛᱮ ᱫᱮᱠᱷᱟᱣ ᱧᱚᱜᱚᱜ ᱢᱮ᱾ ᱩᱠᱩᱱ ᱠᱟᱱᱟᱭ᱾ ᱡᱚᱦᱟᱨ, ᱡᱚᱦᱟᱨ, ᱡᱚᱦᱟᱨ᱾ ᱟᱨ ᱚᱱᱮ ᱚᱱᱠᱟ ᱱᱟᱦᱟᱜ, ᱟᱨ ᱱᱤᱛᱚᱜ ᱦᱳᱥᱴᱮᱞ ᱠᱚᱵᱚᱱ ᱧᱮᱞ ᱵᱟᱲᱟ ᱧᱚᱜᱟ ᱟᱨ ᱪᱟᱞᱟᱣ ᱤᱫᱤᱜ ᱟᱵᱚᱱ᱾ ᱱᱚᱰᱮ ᱫᱚ ᱮᱠᱷᱮᱱ ᱥᱮᱠᱮᱱᱰ ᱤᱭᱟᱨ ᱠᱚ ᱛᱟᱦᱮᱱ ᱠᱟᱱᱟ᱾ ᱱᱚᱝᱠᱟᱛᱮ ᱟᱨᱦᱚᱸ ᱢᱮᱱᱟᱜ ᱜᱮᱭᱟ, ᱟᱫᱚ ᱱᱮᱰᱮ ᱱᱟᱦᱟᱜ ᱡᱟᱦᱟᱸ ᱨᱮ ᱛᱟᱦᱮᱱ ᱠᱟᱱᱟ, ᱮᱸᱰᱮ ᱜᱮᱞᱤᱧ ᱫᱮᱠᱷᱟᱣ ᱟᱵᱚᱱ ᱠᱟᱱᱟ᱾ ᱱᱚᱣᱟ ᱠᱚᱨᱮ ᱢᱮᱱᱟᱜ ᱠᱚᱣᱟ ᱠᱚᱲᱟ ᱠᱚ᱾ ᱟᱨ ᱨᱩᱢ ᱫᱚ ᱱᱚᱜᱼᱚᱭ ᱛᱟᱨᱟ, ᱱᱚᱜᱼᱚ ᱱᱚᱝᱠᱟ ᱨᱩᱢ ᱠᱚ ᱛᱟᱠᱚ ᱢᱮᱱᱟᱜᱼᱟ᱾ ᱱᱚᱣᱟ ᱫᱚ ᱩᱛᱠᱚᱲ ᱤᱭᱩᱱᱤᱵᱷᱟᱨᱥᱤᱴᱤ ᱱᱟᱦᱟᱜ ᱵᱚᱱ ᱦᱮᱡ ᱟᱠᱟᱱᱟ᱾ ᱟᱨ ᱱᱚᱜᱼᱚ ᱱᱚᱣᱟ ᱠᱚᱨᱮ ᱥᱟᱫᱚᱢ ᱠᱚ ᱛᱤᱸᱜᱩ ᱟᱠᱟᱫ ᱠᱚᱣᱟ᱾ ᱟᱵᱚᱭᱤᱡ ᱥᱟᱫᱚᱢ ᱢᱟ ᱱᱚᱜᱼᱚᱭ ᱛᱟᱨᱟ᱾ ᱱᱚᱣᱟ ᱠᱚ ᱟᱯᱮᱭᱟᱜ ᱜᱮ? ᱟᱨ ᱱᱚᱜᱼᱚᱭ ᱱᱟᱦᱟᱜ ᱯᱷᱚᱠᱤᱨ ᱢᱳᱦᱚᱱ ᱪᱷᱟᱛᱨᱚ ᱱᱤᱵᱟᱥ᱾ ᱱᱚᱣᱟ ᱫᱚ ᱦᱩᱭᱩᱜ ᱠᱟᱱᱟ ᱡᱮᱱᱴᱥ ᱦᱳᱥᱴᱮᱞ ᱱᱚᱢᱵᱚᱨ 3 ᱠᱟᱱᱟ᱾ ᱱᱚᱜᱼᱚᱭ ᱱᱚᱰᱮ ᱱᱟᱦᱟᱜ ᱵᱚᱱ ᱦᱮᱡ ᱟᱠᱟᱱᱟ᱾ ᱟᱨ ᱱᱚᱰᱮ ᱜᱮ ᱛᱟᱦᱮᱱ ᱠᱟᱱᱟᱭ᱾ ᱫᱮᱞᱟ, ᱡᱟᱦᱟᱸ ᱨᱤᱧ ᱨᱤᱥᱤᱵᱷ ᱞᱮᱫᱟ, ᱚᱸᱰᱮ ᱜᱮ ᱟᱨᱦᱚᱸᱧ ᱤᱫᱤ ᱨᱩᱣᱟᱹᱲ ᱛᱚᱨᱟ ᱠᱟᱭᱟ᱾ ᱟᱹᱰᱤ ᱢᱟᱨᱟᱝ ᱤᱭᱩᱱᱤᱵᱷᱟᱨᱥᱤᱴᱤ ᱠᱟᱱᱟ ᱛᱚ, ᱮᱱᱠᱷᱟᱱ ᱩᱱᱟᱹᱜ ᱫᱚ ᱱᱟᱦᱟᱜ ᱵᱟᱹᱧ ᱫᱮᱠᱷᱟᱣ ᱫᱟᱲᱮᱭᱟᱫ ᱯᱮᱭᱟ, ᱠᱤᱪᱷᱩ ᱠᱚᱢ ᱥᱚᱢ ᱫᱷᱟᱨᱟ ᱜᱮᱵᱚᱱ ᱧᱮᱞ ᱠᱮᱜᱼᱟ᱾ ᱟᱨ ᱦᱚᱸ ᱚᱱᱠᱟ ᱜᱮᱵᱚᱱ ᱦᱤᱡᱩᱜᱼᱟ, ᱴᱟᱭᱤᱢ ᱠᱚ ᱧᱟᱢ ᱵᱟᱲᱟ ᱠᱟᱛᱮᱫ᱾ ᱛᱚ, ᱱᱚᱣᱟ ᱠᱚᱨᱮ ᱫᱚ ᱦᱩᱭᱩᱜ ᱠᱟᱱᱟ ᱡᱩᱞᱚᱡᱤ ᱰᱤᱯᱟᱨᱴᱢᱮᱱᱴ ᱠᱟᱱᱟ ᱱᱚᱣᱟ ᱠᱚᱫᱚ᱾ ᱟᱨ ᱱᱚᱣᱟ ᱠᱚᱨᱮ ᱫᱚ ᱠᱮᱱᱴᱤᱱ ᱨᱮᱱᱟᱝ ᱟᱹᱭᱩᱵ ᱵᱮᱲᱟ ᱴᱤᱯᱷᱤᱱ ᱨᱮᱱᱟᱝ ᱥᱩᱵᱤᱫᱷᱟ᱾ ᱱᱤᱛᱚᱜ ᱫᱚ ᱱᱟᱦᱟᱜ ᱱᱚᱰᱮ ᱰᱤᱯᱟᱨᱴᱢᱮᱱᱴ ᱴᱷᱮᱱᱤᱧ ᱤᱫᱤ ᱦᱚᱴᱚ ᱠᱟᱭ ᱠᱟᱱᱟ, ᱡᱟᱦᱟᱸ ᱠᱷᱚᱱᱤᱧ ᱟᱹᱜᱩ ᱞᱮᱫᱮᱭᱟ᱾ ᱟᱨ ᱵᱚᱱ ᱟᱬᱜᱚ ᱦᱚᱴᱚ ᱠᱟᱫᱮᱭᱟ᱾ ᱟᱨ ᱱᱤᱛᱚᱜ ᱫᱚ ᱟᱵᱚ ᱦᱚᱸ ᱵᱟᱹᱭ ᱵᱟᱹᱭ ᱛᱮᱵᱚ ᱪᱟᱞᱟᱣ ᱤᱫᱤ ᱞᱮᱱ ᱜᱮ ᱟᱵᱚᱣᱟᱜ ᱨᱩᱢ ᱥᱮᱱ᱾ ᱪᱚᱞᱚ᱾ ᱚᱠᱟᱭᱮᱱᱟᱭ? ᱟᱨ ᱨᱩᱢ ᱵᱚᱱ ᱥᱮᱴᱮᱨ ᱮᱱᱟ᱾ ᱱᱚᱜᱼᱚ ᱱᱚᱝᱠᱟ᱾ ᱵᱤᱴᱤ ᱫᱚ ᱱᱚᱰᱮ ᱟᱹᱨᱩᱵᱚᱜ ᱠᱟᱱᱟᱭ ᱪᱮ? ᱚᱠᱟᱛᱮᱢ ᱪᱟᱞᱟᱜ ᱞᱟᱹᱜᱤᱫ? ᱫᱟᱬᱟᱱ? ᱢᱟᱪᱮ ᱢᱟᱹᱭ? ᱚ, ᱫᱟᱬᱟᱱᱮ ᱪᱟᱞᱟᱜ ᱞᱟᱹᱜᱤᱫ ᱟᱡ ᱢᱤᱫ ᱫᱷᱟᱣ᱾ ᱤᱧ ᱢᱟᱧ ᱪᱟᱞᱟᱣ ᱦᱮᱡ ᱮᱱᱟ, ᱟᱭᱳ ᱫᱚᱭ ᱫᱩᱲᱩᱵ ᱟᱠᱟᱱᱟ᱾ ᱦᱮᱞᱢᱮᱴ ᱚᱠᱟ ᱥᱮᱫ ᱨᱮ ᱱᱚᱣᱟ ᱫᱚ ᱫᱚᱦᱚ? ᱱᱩᱭ ᱛᱟᱨᱟ ᱟᱹᱨᱩᱵᱚᱜ ᱠᱟᱱᱟ ᱪᱮᱫ ᱞᱮᱠᱟ? ᱟᱞᱚᱢ ᱯᱷᱚᱪᱚᱨᱤᱧᱟ ᱤᱧ ᱫᱚ᱾ ᱟᱢ ᱟᱹᱨᱩᱵᱚᱜ ᱢᱮ, ᱟᱢ ᱟᱹᱨᱩᱵᱚᱜ ᱢᱮ᱾ ᱮᱱᱮᱡ ᱡᱚᱝ ᱠᱟᱱᱟ ᱫᱟᱜ ᱨᱮ ᱪᱮ? ᱮᱱᱮᱡ ᱡᱚᱝ ᱠᱟᱱᱟᱢ? ᱦᱩᱭᱱᱟ, ᱦᱩᱭᱱᱟ, ᱟᱢ ᱟᱹᱨᱩᱵᱚᱜ ᱢᱮ᱾ ᱵᱟᱭ ᱥᱮᱴᱮᱨᱟ᱾ ᱚ, ᱥᱮᱴᱮᱨ ᱜᱮᱭᱟᱭ᱾ ᱢᱟ, ᱢᱟ, ᱚ ᱦᱚ᱾ ᱥᱮᱴᱮᱨ ᱜᱮᱭᱟᱢ, ᱥᱮᱴᱮᱨ ᱠᱚᱫᱚ᱾ ᱚ, ᱴᱤᱠᱞᱤ ᱛᱟᱭ ᱪᱷᱟᱲᱟᱣᱮᱫᱼᱟ, ᱴᱤᱠᱞᱤ᱾ ᱦᱩᱭᱱᱟ᱾ ᱫᱩᱲᱩᱵ ᱢᱮ᱾ ᱟᱹᱨᱩᱵ ᱦᱩᱭᱱᱟ᱾ ᱱᱚᱜᱼᱚᱭ ᱛᱟᱨᱟ ᱵᱟᱹᱦᱩ ᱫᱚ ᱱᱚᱜᱼᱚᱭ᱾ ᱪᱮᱫ ᱮᱢ ᱵᱮᱱᱟᱣᱮᱫᱼᱟ? ᱨᱩᱴᱤ? ᱟᱨ ᱜᱟᱹᱰᱤ ᱨᱤᱧ ᱛᱟᱦᱮᱸ ᱞᱮᱱᱟ ᱩᱱ ᱡᱚᱦᱚᱜ ᱮᱢ ᱯᱷᱳᱱᱮᱫ ᱫᱚ᱾ ᱪᱮᱫ ᱪᱚ ᱜᱟᱥᱟᱣᱮᱫ? ᱡᱚᱢ ᱞᱟᱹᱜᱤᱫ ᱦᱮᱸ ᱪᱮ ᱢᱟᱹᱭ? ᱦᱮᱸ? ᱡᱚᱢ ᱞᱟᱹᱜᱤᱫ ᱮ? ᱱᱚᱣᱟ ᱨᱤᱢᱤᱠᱥ ᱞᱟᱹᱜᱤᱫ ᱮ ᱥᱚᱲᱮ, ᱦᱮᱸ ᱪᱮ ᱢᱟᱹᱭ? ᱜᱟᱹᱰᱤ ᱨᱤᱧ ᱛᱟᱦᱮᱸ ᱞᱮᱱᱟ, ᱩᱱ ᱡᱚᱦᱚᱜ ᱵᱟᱹᱦᱩᱭ ᱯᱷᱳᱱ, ᱚᱱᱟ ᱠᱷᱟᱹᱛᱤᱨ ᱫᱚ ᱵᱟᱹᱧ ᱨᱤᱥᱤᱵᱷ ᱞᱮᱫᱮᱭᱟ᱾ ᱟᱫᱚ ᱱᱚᱰᱮ ᱟᱭᱳ ᱴᱷᱮᱱᱮ ᱯᱷᱳᱱ ᱟᱠᱟᱫᱼᱟ, ᱟᱫᱚ ᱵᱷᱤᱰᱤᱭᱳ ᱠᱚᱞ ᱛᱮᱠᱚ ᱠᱟᱛᱷᱟᱜ ᱠᱟᱱᱟ᱾ ᱟᱨ ᱱᱩᱭ ᱦᱚᱸᱭ ᱟᱹᱨᱩᱵ ᱵᱟᱲᱟᱭᱮᱱᱟ᱾ ᱪᱮᱫ ᱱᱟᱦᱟᱜ ᱮᱢ ᱪᱤᱠᱟᱹᱭ ᱞᱟᱹᱜᱤᱫ ᱱᱚᱛᱮ ᱞᱟᱹᱭ ᱧᱚᱜ ᱢᱮ? ᱵᱚᱸᱜᱟᱭᱟᱢ? ᱚ ᱦᱚᱸ, ᱵᱚᱸᱜᱟᱭ ᱞᱟᱹᱜᱤᱫ ᱮ, ᱚᱱᱟ ᱠᱷᱟᱹᱛᱤᱨ ᱛᱮ ᱟᱹᱨᱩᱵ ᱵᱟᱲᱟᱭᱮᱱᱟᱭ᱾ ᱟᱨ ᱱᱚᱰᱮ ᱠᱷᱚᱱ ᱫᱚ ᱡᱟᱹᱥᱛᱤ ᱫᱚ ᱵᱟᱭ ᱡᱷᱟᱹᱞᱟ, ᱱᱚᱰᱮ ᱠᱷᱚᱱ ᱫᱚ 11 ᱠᱤᱞᱳᱢᱤᱴᱟᱨ ᱜᱟᱱ ᱦᱩᱭᱩᱜᱼᱟ ᱤᱭᱩᱱᱤᱵᱷᱟᱨᱥᱤᱴᱤ ᱫᱚ᱾ ᱟᱨ ᱚᱱᱟ ᱵᱚᱨᱚᱢᱩᱱᱰᱟ ᱠᱚ ᱯᱟᱨᱚᱢ ᱯᱟᱲᱟᱜᱼᱟ᱾ ᱱᱚᱰᱮᱱᱟᱜ ᱮᱰᱨᱮᱥ ᱫᱚ ᱱᱟᱦᱟᱜ ᱦᱩᱭᱩᱜ ᱠᱟᱱᱟ ᱰᱩᱢᱰᱩᱢᱟ ᱨᱚᱜᱷᱩᱱᱟᱛᱷ ᱱᱚᱜᱚᱨ᱾ ᱟᱨ ᱦᱮᱡ ᱦᱮᱡ ᱛᱮᱜᱮ ᱞᱟᱸᱜᱟ ᱜᱮ ᱵᱩᱡᱷᱟᱹᱣ ᱜᱚᱫ ᱮᱱᱟ᱾ ᱥᱠᱩᱴᱤ ᱛᱤᱧ ᱪᱟᱞᱟᱣ ᱞᱮᱱᱟ, ᱟᱨ ᱩᱱᱠᱤᱱ ᱫᱚ ᱚᱱᱛᱮ ᱨᱮᱠᱤᱱ ᱵᱚᱸᱜᱟᱭᱮᱫᱼᱟ᱾ ᱟᱹᱭᱩᱵ ᱜᱚᱫ ᱮᱱᱟ ᱦᱮᱡ ᱦᱮᱡ ᱛᱮᱜᱮ, ᱥᱟᱰᱮ ᱛᱤᱱᱟᱹᱜ ᱴᱟᱭᱤᱢ ᱦᱩᱭᱩᱜ ᱠᱟᱱᱟ? 6 ᱵᱟᱡᱟᱣ ᱜᱚᱫ ᱮᱱ ᱜᱮᱭᱟ᱾ ᱟᱨ ᱱᱤᱛᱚᱜ ᱱᱟᱦᱟᱜ ᱢᱟᱨᱠᱮᱴ ᱥᱮᱫ ᱯᱟᱞᱮᱫ ᱪᱟᱞᱟᱣ ᱧᱚᱜ ᱦᱩᱭᱩᱜᱼᱟ᱾ ᱤᱧ ᱦᱚᱸ ᱵᱟᱹᱧ ᱵᱟᱰᱟᱭ ᱜᱚᱫ ᱠᱟᱜᱼᱟ, ᱢᱮᱱ ᱫᱷᱟᱨᱟᱭᱮᱫ ᱠᱚ ᱛᱟᱦᱮᱸᱫ ᱟᱭᱳ ᱛᱟᱠᱚ ᱢᱟᱨᱠᱮᱴ ᱥᱮᱫ ᱵᱚᱱ ᱪᱟᱞᱟᱜᱼᱟ᱾ ᱟᱫᱚ ᱧᱮᱞᱮᱫᱼᱟ ᱱᱟᱦᱟᱜ ᱵᱚᱱ ᱚᱠᱟ ᱥᱮᱫ ᱠᱚ ᱪᱟᱞᱟᱣ ᱦᱩᱭᱩᱜ ᱠᱟᱱᱟ᱾ ᱢᱟᱨᱠᱮᱴ ᱠᱚᱫᱚ ᱱᱟᱦᱟᱜ ᱵᱟᱞᱮ ᱪᱟᱞᱟᱣ ᱞᱮᱱᱟ, ᱟᱹᱭᱩᱵ ᱮᱱᱟ ᱛᱟᱞᱮ, ᱮᱱᱠᱷᱟᱱ ᱫᱚ ᱢᱟᱨᱠᱮᱴ ᱠᱚ ᱵᱟᱞᱮ ᱪᱟᱞᱟᱣ ᱫᱟᱲᱮᱭᱟᱫᱟ᱾ ᱟᱫᱚ ᱱᱟᱦᱟᱜ ᱜᱟᱯᱟ ᱜᱮ ᱯᱟᱞᱮᱫ ᱪᱟᱞᱟᱣ ᱦᱩᱭᱩᱜᱼᱟ᱾ ᱟᱨ ᱫᱟᱠᱟ ᱠᱚ ᱡᱚᱢ ᱦᱩᱭᱩᱜ ᱞᱟᱹᱜᱤᱫ ᱱᱚᱜᱼᱚᱭ ᱟᱹᱭᱩᱵ ᱟᱹᱭᱩᱵ ᱫᱷᱟᱨᱟ ᱜᱮ ᱤᱧᱤᱧ ᱦᱮᱡ ᱮᱱᱟ ᱚᱱᱛᱮ ᱠᱷᱚᱱ, ᱮᱱᱠᱷᱟᱱ ᱫᱚ ᱵᱟᱠᱚ ᱪᱟᱞᱟᱣ ᱞᱮᱱᱟ᱾ ᱟᱨ ᱱᱚᱜᱼᱚ ᱱᱚᱝᱠᱟ ᱫᱟᱠᱟ ᱠᱚ ᱱᱤᱛᱚᱜ ᱫᱚ ᱡᱚᱢ ᱦᱩᱭᱩᱜ ᱞᱟᱹᱜᱤᱫᱚᱜ᱾ ᱱᱚᱜᱼᱚᱭ ᱛᱟᱨᱟ ᱫᱟᱠᱟ᱾ ᱟᱨ ᱛᱮᱦᱮᱧᱟᱜ ᱩᱛᱩ ᱫᱚ ᱱᱟᱦᱟᱜ ᱱᱚᱜᱼᱚᱭ ᱟᱹᱞᱩ, ᱵᱤᱞᱟᱹᱛᱤ, ᱜᱟᱡᱚᱨ, ᱚᱱᱟ ᱠᱚ ᱢᱮᱱᱟᱜᱼᱟ᱾ ᱛᱮᱦᱮᱧᱟᱜ ᱩᱛᱩ ᱠᱟᱱᱟ᱾ ᱜᱤᱫᱽᱨᱟᱹ ᱠᱚ ᱵᱟᱠᱚ ᱧᱮᱞ᱾ ᱡᱚᱢᱟ ᱞᱮᱱᱮ᱾ ᱟᱨ ᱚᱱᱮ ᱚᱱᱠᱟ ᱫᱟᱬᱟᱱ ᱠᱚ ᱪᱟᱞᱟᱣ ᱦᱩᱭ ᱞᱮᱱᱟ, ᱵᱟᱹᱵᱩ ᱛᱟᱠᱚ ᱥᱟᱞᱟᱜ ᱠᱚ ᱧᱮᱯᱮᱞ ᱦᱩᱭᱱᱟ ᱟᱹᱰᱤ ᱫᱤᱱ ᱯᱚᱨᱮ᱾ ᱟᱨ ᱛᱮᱦᱮᱧᱟᱜ ᱵᱞᱚᱜ ᱫᱚ ᱱᱟᱦᱟᱜ ᱱᱤᱱᱟᱹᱜ ᱜᱮᱵᱚᱱ ᱫᱚᱦᱚᱭᱮᱫᱼᱟ᱾ ᱟᱨ ᱡᱟᱦᱟᱸᱭ ᱠᱚᱵᱚᱱ ᱠᱩᱥᱤᱭᱟᱫᱟ, ᱞᱟᱭᱤᱠ, ᱠᱚᱢᱮᱱᱴ, ᱥᱮᱭᱟᱨ ᱟᱞᱚᱵᱚᱱ ᱦᱤᱲᱤᱧ ᱢᱟ᱾ ᱢᱟ ᱛᱚᱵᱮ ᱟᱹᱞᱤᱧ ᱯᱟᱥᱴᱟ ᱥᱮᱫ ᱠᱷᱚᱱ ᱡᱚᱛᱚ ᱠᱚᱜᱮ ᱥᱟᱹᱜᱩᱱ ᱡᱚᱦᱟᱨ, ᱜᱩᱰ ᱱᱟᱭᱤᱴ᱾